ᱤᱧ ᱞᱟᱹᱭ ᱫᱟ ᱠᱤ, ᱢᱟᱱᱮ, ᱟᱞᱮ ᱫᱤᱥᱚᱢ ᱠᱷᱚᱡ ᱱᱚᱣᱟ ᱫᱤᱥᱚᱢ ᱫᱚ ᱟᱹᱰᱤ ᱢᱚᱡᱽ ᱤᱧ ᱟᱹᱭᱠᱟᱹᱣ ᱫᱟ᱾ ᱪᱮᱫ ᱯᱮ ᱢᱮᱱᱫᱟ? ᱟᱪᱪᱷᱟ, ᱢᱤᱫᱴᱮᱡ ᱠᱟᱛᱷᱟᱧ ᱞᱟᱹᱭᱫᱟ, ᱦᱳᱭ ᱥᱮ? ᱱᱤᱱ ᱢᱟᱨᱟᱝ ᱤᱧ ᱦᱟᱨᱟ ᱡᱩᱣᱟᱹᱱ ᱠᱩᱲᱤᱭᱮᱱᱟ ᱛᱚ, ᱢᱟᱱᱮ, ᱢᱤᱫᱴᱮᱡ ᱯᱚᱨᱡᱚᱱᱛᱚ ᱢᱤᱫᱴᱮᱡ ᱠᱚᱲᱟ ᱦᱚᱸ ᱵᱟᱹᱧ ᱯᱚᱴᱟᱣ ᱫᱟᱲᱮ ᱠᱟᱜ ᱠᱚᱣᱟ᱾ ᱡᱟᱦᱟᱸᱭ ᱥᱤᱝᱜᱮᱞ ᱢᱮᱱᱟᱜ ᱯᱮᱭᱟ ᱥᱮ ᱪᱮᱫ? ᱢᱮᱱᱟᱜ ᱠᱟᱜ ᱯᱮᱭᱟ? ᱵᱟᱹᱱᱩᱜ ᱠᱟᱜ ᱯᱮᱭᱟ? ᱟᱪᱪᱷᱟ, ᱚᱱᱟᱜᱤᱧ ᱦᱮᱡ ᱟᱠᱟᱱᱟ᱾ ᱢᱟᱱᱮ, ᱟᱡ ᱯᱚᱨᱡᱚᱱᱛᱚ ᱢᱤᱫᱴᱮᱡ ᱠᱚᱲᱟ ᱦᱚᱸ ᱵᱟᱹᱧ ᱯᱚᱴᱟᱣ ᱞᱟᱜᱟᱣ ᱠᱚᱣᱟ ᱥᱮ ᱢᱤᱫᱴᱮᱡ ᱦᱟᱲᱟᱢ ᱦᱚᱸ ᱵᱟᱠᱚ ᱯᱚᱴᱟᱣ ᱞᱟᱜᱟᱣ ᱠᱟᱫᱤᱧᱟ, ᱦᱳᱭ ᱥᱮ᱾ ᱚᱱᱟ ᱵᱟᱠᱷᱨᱟ ᱛᱤᱧ ᱦᱮᱡ ᱟᱠᱟᱱᱟ᱾ ᱱᱚᱣᱟ ᱫᱤᱥᱚᱢ ᱫᱚ ᱟᱹᱰᱤ ᱟᱸᱴᱤᱧ ᱠᱩᱥᱤ ᱟᱠᱟᱫᱟ᱾ ᱟᱹᱰᱤ ᱢᱚᱡᱽ, ᱢᱟᱱᱮ, ᱵᱟᱜᱟᱱ ᱠᱚ ᱢᱮᱱᱟᱜᱼᱟ, ᱵᱤᱨ ᱠᱚ ᱢᱮᱱᱟᱜᱼᱟ᱾ ᱟᱞᱮ ᱥᱮᱫ ᱫᱚ ᱵᱟᱹᱱᱩᱜᱼᱟ ᱪᱮᱫ ᱜᱮ, ᱢᱟᱱᱮ, ᱵᱤᱨᱵᱷᱩᱢ ᱫᱤᱥᱚᱢ ᱟᱞᱮ ᱥᱮᱫ ᱫᱚ, ᱨᱟᱢᱯᱩᱨ ᱦᱟᱴ, ᱦᱳᱭ ᱥᱮ᱾ ᱢᱟᱱᱮ, ᱮᱠᱮᱱ, ᱢᱟᱱᱮ, ᱪᱮᱫ ᱤᱧ ᱞᱟᱹᱭᱟ, ᱯᱷᱟᱸᱠᱟ ᱜᱮᱭᱟ᱾ ᱟᱪᱪᱷᱟ, ᱯᱷᱟᱸᱠᱟ ᱜᱮᱛᱮ ᱱᱚᱛᱮ ᱜᱟᱡᱟᱲ ᱨᱮ ᱵᱚᱞᱚᱜ ᱥᱟᱱᱟᱭᱮᱫ ᱢᱮᱭᱟ ᱵᱟᱝᱟ? ᱦᱮᱸ ᱪᱮ? ᱮ, ᱛᱤᱱᱟᱹᱜ ᱢᱚᱡᱮ ᱠᱩᱞᱤᱭᱮᱫ ᱯᱮᱭᱟ ᱠᱚᱲᱟ ᱠᱚᱭᱟ᱾ ᱢᱮᱱᱫᱟᱭ, "ᱚᱠᱚᱭ ᱚᱠᱚᱭ ᱰᱟᱺᱜᱩᱣᱟᱹ ᱢᱮᱱᱟᱜ ᱯᱮᱭᱟ?" ᱡᱟᱶᱟᱭᱚᱜ ᱠᱷᱟᱡ ᱫᱚ ᱢᱤᱫ ᱦᱚᱲ ᱜᱮ ᱠᱩᱞᱤᱭᱮᱢ ᱥᱮ ᱱᱟ, ᱡᱚᱛᱚ ᱦᱚᱲ ᱴᱷᱮᱡ ᱮᱢ ᱡᱟᱶᱟᱭᱚᱜᱼᱟ ᱥᱮ ᱪᱮᱫ? ᱦᱮᱸ? ᱢᱟᱱᱮ ᱡᱟᱶᱟᱭ ᱥᱟᱱᱟᱭᱮᱫ ᱢᱮᱭᱟ, ᱚᱱᱟ ᱜᱮᱛᱚ? ᱦᱳᱭ, ᱡᱟᱶᱟᱭ ᱥᱟᱱᱟᱭᱮᱫᱤᱧ ᱠᱟᱱᱟ᱾ ᱪᱮᱫ ᱡᱩᱜᱽ ᱦᱮᱡ ᱮᱱᱟ ᱭᱟ ᱠᱚᱲᱟ ᱠᱚ? ᱠᱩᱲᱤ ᱜᱮ ᱠᱚᱲᱟ ᱠᱚ ᱯᱟᱸᱡᱟᱭᱮᱫ ᱠᱚᱣᱟ᱾ ᱥᱟᱞᱟ ᱞᱚᱠᱰᱟᱣᱩᱱ ᱨᱮ ᱦᱚᱲ ᱡᱚᱢ ᱵᱟᱠᱚ ᱧᱟᱢ ᱮᱫᱟ, ᱱᱩᱭ ᱫᱚ ᱡᱟᱶᱟᱭ ᱥᱟᱱᱟᱣ ᱟᱠᱟᱫᱮᱭᱟ᱾ ᱵᱷᱮᱞᱮ ᱨᱮᱢ ᱠᱩᱲᱤ ᱟᱠᱟᱱᱟ ᱵᱟᱹᱵᱩ᱾ ᱟᱪᱪᱷᱟ, ᱡᱟᱦᱟᱸ ᱫᱚ ᱡᱟᱦᱟᱸ ᱞᱮᱠᱟ, ᱡᱩᱫᱤ ᱡᱟᱶᱟᱭ ᱜᱮ ᱥᱟᱱᱟᱣ ᱟᱠᱟᱫ ᱢᱮᱭᱟ, ᱫᱮᱞᱟ ᱱᱚᱛᱮ ᱨᱮᱜᱮ ᱞᱮ ᱡᱟᱶᱟᱭ ᱠᱟᱢᱟ᱾ ᱟᱫᱚ ᱠᱟᱛᱷᱟ ᱫᱚ ᱦᱩᱭᱩᱜ ᱠᱟᱱᱟ, ᱟᱵᱚ ᱥᱟᱱᱛᱟᱲ ᱥᱚᱢᱟᱡᱽ ᱨᱮ ᱡᱩᱫᱤᱢ ᱡᱟᱶᱟᱭ ᱵᱟᱹᱦᱩᱜ ᱠᱷᱟᱱ, ᱞᱟᱦᱟᱛᱮ ᱧᱩᱛᱩᱢ ᱠᱚ ᱞᱟᱹᱭ ᱦᱩᱭᱩᱜᱼᱟ ᱯᱟᱹᱨᱤᱥ, ᱟᱵᱚ ᱫᱚ ᱯᱟᱹᱨᱤᱥ ᱪᱮᱛᱟᱱ ᱨᱮᱜᱮ ᱥᱟᱹᱜᱟᱹᱭ ᱛᱟᱵᱚᱱ᱾ ᱦᱮᱸ ᱪᱮ? ᱴᱷᱤᱠ ᱜᱮᱭᱟ᱾ ᱛᱟᱦᱞᱮ ᱢᱟ ᱧᱩᱛᱩᱢ ᱞᱟᱹᱭ ᱜᱚᱫ ᱠᱟᱜ ᱢᱮ, ᱚᱠᱚᱭᱴᱟᱜ ᱠᱚᱲᱟ ᱥᱚᱸᱜᱮ ᱡᱚᱢᱠᱟᱜᱼᱟ, ᱩᱱᱤ ᱴᱷᱮᱡ ᱜᱮ ᱡᱟᱶᱟᱭ ᱦᱚᱴᱚ ᱠᱟᱛᱮ ᱞᱮ ᱪᱟᱞᱟᱣ ᱮᱱ ᱜᱮ᱾ ᱪᱚᱞᱚ ᱢᱟ, ᱧᱩᱛᱩᱢ ᱞᱟᱹᱭ ᱛᱟᱢ᱾ ᱤᱧᱟᱹᱜ ᱧᱩᱛᱩᱢ? ᱵᱟᱝ, ᱟᱢ ᱵᱟᱵᱟ ᱨᱮᱱ ᱟᱡ ᱜᱚᱜᱚᱣᱟᱜ ᱤᱧ ᱠᱩᱞᱤ ᱟᱠᱟᱫ ᱢᱮᱭᱟ᱾ ᱮᱱᱟ ᱟᱢᱟᱜ ᱧᱩᱛᱩᱢ ᱜᱮᱛᱚᱧ ᱠᱩᱞᱤᱭᱮᱫ ᱢᱮᱭᱟ, ᱞᱟᱹᱭ ᱢᱮ᱾ ᱪᱮᱫ ᱛᱟᱢ? ᱤᱭᱟᱹ, ᱚᱱᱟ ᱜᱮᱛᱚᱧ ᱢᱮᱛᱟᱢ ᱠᱟᱱᱟ, ᱢᱚᱪᱟ ᱛᱮᱧ ᱞᱟᱹᱭ ᱢᱮᱥᱮ ᱡᱟᱸᱜᱟ ᱛᱮᱧ ᱩᱫᱩᱜ ᱟᱢᱟ? ᱟᱪᱪᱷᱟ, ᱢᱚᱪᱟ ᱛᱮᱢ ᱩᱫᱩᱜ ᱤᱧᱟ ᱥᱮ ᱡᱟᱸᱜᱟ ᱛᱮ? ᱚᱠᱟ ᱞᱮᱠᱟᱱᱟᱜ ᱧᱩᱛᱩᱢ ᱠᱟᱱ ᱛᱟᱢᱟ ᱱᱟ? ᱚᱱᱠᱟ ᱜᱮᱛᱤᱧ ᱧᱩᱛᱩᱢ᱾ ᱟᱪᱪᱷᱟ, ᱡᱟᱸᱜᱟ ᱛᱮᱦᱚᱸ ᱱᱮᱛᱟᱨ ᱫᱚ ᱧᱩᱛᱩᱢ ᱯᱮ ᱞᱟᱹᱭᱮᱜᱼᱟ ᱵᱟᱝ? ᱪᱮᱫ ᱰᱤᱡᱤᱴᱟᱞ ᱧᱩᱛᱩᱢ ᱠᱟᱱ ᱛᱟᱯᱮᱭᱟ ᱥᱮ ᱚᱱᱞᱟᱭᱤᱱ ᱧᱩᱛᱩᱢ? ᱠᱩᱲᱤ ᱧᱮᱞᱮ ᱯᱮ, ᱢᱮᱱᱮᱜᱼᱟ, "ᱢᱚᱪᱟ ᱛᱤᱧ ᱞᱟᱹᱭ ᱟᱢᱟ ᱥᱮ ᱡᱟᱸᱜᱟ ᱛᱮ?" ᱡᱟᱸᱜᱟ ᱛᱮᱫᱚ ᱱᱟ ᱚᱱᱠᱟ ᱠᱟᱛᱮ ᱧᱩᱛᱩᱢᱮᱢ ᱞᱟᱹᱭ ᱤᱧᱟ ᱥᱮ ᱪᱮᱫ ᱱᱟ? ᱠᱷᱟᱨᱟᱯᱮᱢ ᱵᱩᱡᱷᱟᱹᱣᱟ᱾ ᱵᱟᱹᱲᱤᱡ ᱫᱚ ᱪᱮᱫᱟᱜ ᱢᱚᱱᱮᱭ ᱛᱟᱭᱟ? ᱚᱱᱟ ᱜᱮᱛᱤᱧ ᱢᱮᱛᱟᱢ ᱠᱟᱱᱟ, ᱤᱧᱟᱹᱜ ᱧᱩᱛᱩᱢ ᱜᱮᱛᱤᱧ ᱚᱱᱠᱟ, ᱦᱳᱭ ᱥᱮ? ᱪᱮᱫ ᱛᱟᱢ ᱧᱩᱛᱩᱢ? ᱢᱚᱪᱟ ᱛᱤᱧ ᱞᱟᱹᱭ ᱟᱢᱟ ᱥᱮ ᱡᱟᱸᱜᱟ ᱛᱤᱧ ᱩᱫᱩᱜ ᱟᱢᱟ? ᱡᱟᱸᱜᱟ ᱛᱮᱫᱚ ᱵᱟᱝ, ᱢᱚᱪᱟ ᱛᱮᱜᱮ ᱞᱟᱹᱭ ᱢᱮ᱾ ᱪᱮᱫ ᱛᱟᱢ ᱧᱩᱛᱩᱢ? ᱤᱧᱟᱹᱜ ᱧᱩᱛᱩᱢ ᱫᱚ ᱦᱩᱭᱩᱜ ᱠᱟᱱᱟ ᱛᱚᱲᱟ᱾ ᱚ, ᱛᱚᱲᱟ ᱠᱟᱱ ᱛᱟᱭᱟ, ᱚᱱᱟ ᱛᱮᱜᱮ ᱢᱮᱱᱮᱫᱼᱟ ᱡᱟᱸᱜᱟ ᱛᱤᱧ ᱩᱫᱩᱜ ᱟᱢᱟ ᱥᱮ ᱢᱚᱪᱟ ᱛᱮ᱾ ᱟᱢᱟᱜ ᱧᱩᱛᱩᱢ ᱛᱚᱲᱟ, ᱚᱱᱟ ᱛᱮᱜᱮ ᱱᱚᱰᱮ ᱦᱮᱡ ᱠᱟᱛᱮ ᱮᱢ ᱠᱷᱚᱡᱮᱫ ᱠᱚᱣᱟ ᱠᱚᱲᱟ᱾ ᱟᱯᱮ ᱛᱟᱦᱞᱮ ᱵᱤᱨᱵᱷᱩᱢ ᱨᱮᱫᱚ ᱵᱟᱢ ᱧᱟᱢ ᱟᱠᱟᱫ ᱠᱚᱣᱟ ᱡᱚᱲᱟ? ᱦᱮᱸ ᱪᱮ? ᱠᱷᱟᱨᱟᱯ ᱮᱢ ᱵᱩᱡᱷᱟᱹᱣᱟ᱾ ᱟᱨ ᱟᱢ ᱫᱚ? ᱟᱢ ᱫᱚ ᱠᱤᱥᱮ ᱠᱚ ᱮᱢᱟᱭᱟ? ᱟᱢᱟᱜ ᱦᱚᱸᱛᱚ ᱟᱭᱢᱟ ᱛᱟᱢ ᱧᱩᱛᱩᱢ᱾ ᱟᱫᱚ ᱧᱩᱛᱩᱢ ᱵᱟᱠᱷᱟᱡ ᱫᱚ ᱪᱮᱫ ᱱᱟ? ᱧᱩᱛᱩᱢ ᱢᱟ ᱫᱚ, ᱚ, ᱧᱩᱛᱩᱢ ᱵᱟᱝᱠᱷᱟᱱ ᱫᱚ ᱪᱮᱫ ᱞᱮᱠᱟ ᱠᱚ ᱦᱚᱦᱚᱣᱟᱹᱧᱟ? ᱠᱩᱛᱩ, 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 ᱚᱱᱠᱟ ᱠᱚ ᱦᱚᱦᱚᱣᱟᱹᱧᱟ ᱥᱮ ᱪᱮᱫ? ᱧᱩᱛᱩᱢ ᱫᱚ ᱛᱟᱦᱮᱱ ᱜᱮᱭᱟ, ᱟᱫᱚ ᱪᱮᱫ ᱮᱢ ᱞᱟᱹᱭ ᱦᱚᱪᱚᱭᱮᱫᱼᱟ? ᱚᱱᱟ ᱜᱮᱛᱚᱧ ᱟᱸᱡᱚᱢ ᱠᱟᱜ ᱛᱟᱢᱟ, ᱟᱭᱢᱟ ᱛᱟᱢ ᱧᱩᱛᱩᱢ, ᱚᱠᱟ ᱨᱮᱠᱚ ᱢᱮᱛᱟᱢᱟ ᱟᱭᱟᱝ ᱵᱤᱧ, ᱦᱮᱸ᱾ ᱚᱠᱟ ᱨᱮᱫᱚ ᱵᱟᱵᱞᱩ, ᱦᱮᱸ᱾ ᱚᱠᱟ ᱨᱮᱫᱚ ᱵᱟᱵᱟ ᱟᱞᱩ, ᱟᱨᱦᱚᱸ ᱫᱚ ᱪᱮᱫ ᱠᱚᱪᱚ ᱠᱚ ᱢᱮᱛᱟᱢ᱾ ᱟᱪᱪᱷᱟ, ᱵᱟᱵᱞᱩ ᱧᱩᱛᱩᱢ ᱤᱧ ᱦᱟᱲᱟᱢ ᱵᱟᱭ ᱧᱩᱛᱩᱢ ᱟᱠᱟᱫᱤᱧᱟ, ᱤᱧ ᱢᱟᱱᱟᱜ ᱠᱟᱱᱟ᱾ ᱡᱷᱤᱞᱤᱠᱮ ᱧᱩᱛᱩᱢ ᱟᱠᱟᱫᱤᱧᱟ, ᱵᱟᱵᱟ ᱟᱞᱩᱧ ᱢᱟᱱᱟᱜ ᱠᱟᱱᱟ᱾ ᱦᱮᱸ ᱪᱮ? ᱠᱚᱲᱟ ᱠᱚ ᱟᱭᱟᱝ ᱵᱤᱧ ᱟᱠᱟᱫᱤᱧᱟ, ᱚᱱᱟ ᱦᱚᱸ ᱴᱷᱤᱠ᱾ ᱟᱨ ᱪᱮᱫ ᱮᱢ ᱠᱷᱚᱡᱚᱜ ᱠᱟᱱᱟ? ᱟᱢᱟᱜ ᱵᱷᱟᱹᱜᱤ ᱧᱩᱛᱩᱢ ᱪᱮᱫ ᱛᱟᱢ? ᱟᱡ ᱪᱮᱫ ᱞᱮᱠᱟᱭ ᱢᱮᱱ ᱟᱠᱟᱫᱤᱧᱟ, ᱡᱟᱸᱜᱟ ᱛᱮ ᱥᱮ ᱢᱚᱪᱟ ᱛᱮ, ᱤᱧ ᱦᱚᱸ ᱚᱱᱠᱟᱱᱟᱜ ᱜᱤᱧ ᱮᱢᱟᱭ ᱞᱮᱜᱮ᱾ ᱥᱮ ᱪᱮᱫ ᱭᱟ ᱠᱚᱲᱟ ᱠᱚ? ᱦᱮᱸ ᱱᱟ, ᱤᱧᱟᱜ ᱧᱩᱛᱩᱢ? ᱦᱳᱭ ᱭᱟ, ᱟᱢᱟᱜ ᱧᱩᱛᱩᱢ, ᱵᱟᱝᱠᱷᱟᱡ ᱫᱚ ᱟᱢ ᱫᱟᱫᱩᱣᱟᱜ ᱤᱧ ᱠᱩᱞᱤᱭᱮ ᱢᱮᱭᱟ ᱥᱮ? ᱟᱪᱪᱷᱟ, ᱤᱧ ᱦᱚᱸ ᱛᱟᱦᱞᱮ ᱢᱚᱪᱟ ᱛᱤᱧ ᱞᱟᱹᱭ ᱟᱢᱟ ᱥᱮ ᱠᱚᱨᱟᱣ ᱠᱟᱛᱮ ᱤᱧ ᱩᱫᱩᱜ ᱟᱢᱟ? ᱮᱢᱟᱢᱟᱞᱟᱝ ᱦᱟᱸᱜ, ᱠᱚᱲᱟ ᱠᱟᱛᱮ ᱫᱚ ᱪᱮᱫ ᱮᱢ ᱩᱫᱩᱜ ᱤᱧᱟ ᱦᱟᱸᱜ? ᱞᱟᱡᱟ ᱥᱚᱨᱚᱢ ᱦᱚᱸ ᱵᱟᱹᱱᱩᱜ ᱛᱟᱢᱟ᱾ ᱟᱪᱪᱷᱟ, ᱟᱢᱟᱜ ᱵᱮᱞᱟ ᱫᱚ ᱡᱟᱸᱜᱟ ᱛᱮᱢ ᱩᱫᱩᱜ ᱟᱹᱫᱤᱧᱟ, ᱤᱧ ᱠᱚᱨᱟᱣ ᱤᱧ ᱢᱮᱱ ᱠᱷᱟᱡ ᱫᱚ ᱵᱟᱹᱲᱤᱡ ᱫᱚ ᱪᱮᱫ ᱮᱢ ᱢᱮᱱᱮᱫᱼᱟ? ᱴᱷᱤᱠ ᱜᱮᱠᱚ ᱢᱮᱱᱟ, ᱥᱟᱞᱟ ᱠᱩᱲᱤᱭᱟᱜ ᱵᱩᱫᱽᱫᱷᱤ ᱫᱚ ᱢᱩ ᱰᱚᱜ ᱨᱮᱜᱮ ᱢᱮᱱᱟᱜ ᱟᱠᱟᱫᱟ᱾ ᱦᱮᱸ ᱥᱮ? ᱮᱱᱟ ᱵᱟᱹᱲᱤᱡ ᱫᱚ ᱪᱮᱫᱟᱜ ᱮᱢ ᱢᱮᱱᱫᱟ? ᱤᱧᱟᱜ ᱦᱚᱸ ᱚᱱᱠᱟᱱᱟᱜ ᱜᱮ ᱧᱩᱛᱩᱢ ᱢᱮᱱᱟᱜ ᱟᱠᱟᱫᱟ᱾ ᱪᱮᱫ ᱛᱟᱢ ᱧᱩᱛᱩᱢ? ᱦᱳᱭ, ᱚᱱᱟ ᱜᱮ ᱠᱩᱞᱤᱧ ᱢᱮ᱾ ᱤᱧᱟᱜ ᱧᱩᱛᱩᱢ ᱫᱚ ᱦᱩᱭᱩᱜ ᱠᱟᱱᱟ, ᱠᱚᱲᱟ ᱠᱚ ᱱᱮᱛᱟᱨ ᱠᱚ ᱧᱩᱛᱩᱢ ᱟᱠᱟᱫᱤᱧᱟ ᱫᱩᱞᱟᱹᱲ᱾ ᱦᱳᱭ, ᱤᱧ ᱫᱩᱞᱟᱹᱲ ᱢᱮᱭᱟ ᱟᱨ ᱵᱟᱠᱷᱟᱡ ᱢᱚᱪᱟ ᱛᱤᱧ ᱞᱟᱹᱭ ᱟᱢᱟ᱾ ᱛᱚᱵᱮ? ᱚ, ᱚᱱᱟ ᱜᱮ᱾ ᱫᱩᱞᱟᱹᱲ ᱛᱟᱢ ᱧᱩᱛᱩᱢ᱾ ᱟᱫᱚ ᱵᱟᱠᱷᱟᱡ ᱫᱚ ᱫᱤᱥᱟᱹ ᱫᱚᱦᱚ ᱠᱟᱜ ᱢᱮ, ᱦᱳᱭ᱾ ᱮᱱᱟ, ᱮᱱᱟ, ᱵᱟᱲᱟᱭ ᱯᱮ ᱱᱩᱭ ᱟᱭᱟᱝ ᱵᱤᱧ ᱮ ᱪᱤᱠᱟᱹᱣ ᱠᱟᱫᱟ? ᱟᱪᱪᱷᱟ, ᱟᱪᱪᱷᱟ, ᱪᱮᱫ ᱞᱮᱠᱟ ᱠᱟᱛᱮ ᱮ ᱪᱟᱞᱟᱣ ᱮᱱᱟ? ᱮᱱᱟ, ᱮᱱᱟ, ᱟᱭᱟᱝ ᱵᱤᱧ ᱪᱮᱫ ᱮ ᱪᱤᱠᱟᱹᱣ ᱠᱟᱫᱟ? ᱮᱢᱚᱱᱮᱢ ᱢᱮᱱᱮᱜᱼᱟ, ᱢᱟᱱᱮ ᱮᱢᱚᱱᱮᱢ ᱢᱮᱱᱮᱜᱼᱟ, ᱱᱚᱝᱠᱟᱧ ᱫᱳᱥ ᱠᱟᱫᱟ, ᱢᱚᱱᱮ ᱦᱩᱭᱩᱜ ᱠᱟᱱᱟ ᱟᱢᱟᱜ ᱥᱩᱱᱩᱡ ᱥᱟᱵ ᱠᱟᱛᱮ ᱱᱚᱛᱮ ᱨᱤᱧ ᱡᱚᱫ ᱟᱠᱟᱱᱟ᱾ ᱪᱮᱫ ᱤᱧ ᱪᱤᱠᱟᱹᱣ ᱠᱟᱜ ᱚᱱᱟ ᱞᱟᱹᱭ ᱢᱮ᱾ ᱥᱤᱥᱴᱮᱢ ᱢᱮᱱᱟᱜᱼᱟ᱾ ᱪᱚᱞᱚ᱾ ᱥᱤᱥᱴᱮᱢ ᱢᱮᱱᱟᱜᱼᱟ᱾ ᱡᱚᱛᱚ ᱦᱚᱲ ᱥᱟᱢᱟᱝ ᱨᱮ ᱞᱟᱹᱭ ᱢᱮ, ᱟᱢ ᱞᱟᱵᱷ ᱞᱮᱴᱟᱨ ᱵᱟᱢ ᱮᱢ ᱠᱟᱫᱤᱧᱟ? ᱪᱮᱫ ᱞᱮᱴᱟᱨ? Love letter. ᱫᱩᱞᱟᱹᱲ ᱪᱤᱴᱷᱤ? ᱦᱳᱭ, ᱫᱩᱞᱟᱹᱲ ᱪᱤᱴᱷᱤ᱾ ᱤᱧ ᱫᱚ ᱟᱢ ᱞᱮᱠᱟᱱ ᱠᱩᱲᱤ ᱠᱚᱫᱚ ᱵᱟᱹᱧ ᱮᱢᱟ ᱠᱟᱱᱟ, ᱤᱧ ᱫᱚ ᱦᱤᱡᱲᱟᱹ ᱠᱚᱧ ᱮᱢᱟ ᱠᱚᱣᱟ᱾ ᱫᱩᱞᱟᱹᱲ ᱪᱤᱴᱷᱤᱜ ᱠᱟᱱᱟᱭ᱾ ᱵᱟᱢ ᱮᱢ ᱠᱟᱫᱤᱧᱟ? ᱤᱧ ᱠᱚᱫᱚ ᱟᱢ ᱞᱮᱠᱟᱱ ᱠᱩᱲᱤ ᱫᱚ ᱵᱟᱹᱧ ᱮᱢᱟ ᱠᱚᱣᱟ᱾ ᱥᱟᱹᱨᱤ ᱜᱮᱢ ᱞᱟᱹᱭ ᱮᱫᱟ? ᱥᱟᱹᱨᱤ ᱜᱤᱧ ᱞᱟᱹᱭᱮᱜᱼᱟ᱾ ᱢᱟᱥᱮ ᱟᱢᱟᱜ ᱫᱟᱹᱵᱤ ᱫᱤᱵᱤ ᱠᱟᱛᱮ ᱢᱮᱱ ᱢᱮ ᱵᱟᱢ ᱮᱢ ᱠᱟᱫᱤᱧᱟ᱾ ᱪᱮᱫ ᱫᱤᱵᱤ ᱠᱟᱛᱮ? ᱫᱟᱹᱵᱤ ᱫᱤᱵᱤ ᱠᱟᱛᱮ᱾ ᱦᱚᱲ ᱫᱚ ᱵᱚᱦᱚᱜ ᱠᱚ ᱫᱤᱵᱤ ᱦᱚᱪᱚ ᱠᱚᱣᱟ᱾ ᱦᱚᱲ ᱫᱚᱠᱚ ᱢᱮᱱᱟ, "ᱟᱢ ᱜᱚᱜᱚ ᱫᱤᱵᱤᱭᱮᱢ, ᱟᱢ ᱵᱟᱵᱟ ᱫᱤᱵᱤᱭᱮᱢ", ᱱᱩᱭ ᱫᱚᱭ ᱢᱮᱱᱟ, "ᱫᱟᱹᱵᱤ ᱫᱤᱵᱤᱭ ᱢᱮ᱾" ᱪᱮᱫ? ᱟᱫᱚ ᱜᱟᱯᱟ ᱫᱚ ᱦᱟᱸᱜ ᱮᱢ ᱢᱤᱛᱟᱹᱧᱟ, ᱟᱢᱟᱜ ᱦᱟᱛᱞᱟᱜ ᱜᱟᱰᱟ ᱦᱚᱸ ᱫᱤᱵᱤᱭ ᱢᱮ᱾ ᱵᱟᱝ ᱱᱟ? ᱛᱚᱵᱮ ᱡᱟᱦᱟᱸᱭᱮᱱ ᱜᱮ, ᱫᱟᱹᱵᱤ ᱫᱤᱵᱤ ᱠᱟᱛᱮ ᱠᱷᱟᱡ ᱫᱩᱧ ᱮᱢ ᱟᱠᱟᱫ ᱢᱮᱜᱮᱭᱟ, ᱥᱟᱹᱨᱤ ᱠᱟᱛᱷᱟᱧ ᱞᱟᱹᱭ ᱠᱟᱜ ᱞᱮᱜᱮ᱾ ᱢᱟᱱᱟᱜ ᱠᱟᱱ ᱜᱮᱭᱟᱢ, ᱮᱢ ᱠᱟᱫᱤᱧᱟᱢ᱾ ᱦᱳᱭ, ᱮᱢ ᱟᱠᱟᱫ ᱢᱮᱜᱮᱭᱟᱹᱧ᱾ ᱛᱚ ᱞᱟᱵᱷ ᱞᱮᱴᱟᱨ ᱨᱮ ᱪᱮᱫ ᱮᱢ ᱚᱞ ᱠᱟᱫᱟ, ᱯᱟᱲᱦᱟᱣ ᱠᱟᱛᱮ ᱡᱚᱛᱚ ᱦᱚᱲ ᱟᱸᱡᱚᱢ ᱟᱠᱚ ᱢᱮ᱾ ᱟᱪᱪᱷᱟ, ᱞᱟᱵᱷ ᱞᱮᱴᱟᱨ ᱩᱠᱩ ᱩᱠᱩ ᱛᱤᱧ ᱮᱢ ᱟᱠᱟᱫ ᱢᱮᱭᱟ, ᱪᱮᱫᱟᱜ ᱮᱢ ᱟᱸᱡᱚᱢ ᱦᱚᱪᱚᱧ ᱠᱟᱱᱟ? ᱵᱟᱹᱧ ᱚᱯᱚᱢᱟᱱᱚᱜᱼᱟ? ᱤᱧ ᱩᱠᱩ ᱪᱩᱠᱩ ᱫᱩᱞᱟᱹᱲ ᱮᱠᱫᱚᱢ ᱵᱟᱹᱧ ᱠᱩᱥᱤᱭᱟᱜᱼᱟ, ᱦᱳᱭ ᱥᱮ᱾ ᱥᱚᱫᱚᱨ ᱥᱟᱢᱟᱝ ᱨᱮ ᱫᱩᱞᱟᱹᱲᱤᱧ ᱢᱮ, ᱚᱱᱟ ᱫᱚ ᱵᱮᱥ ᱜᱮᱭᱟ᱾ ᱚᱠᱟᱨᱮ ᱩᱠᱩ ᱪᱩᱠᱩ ᱫᱩᱞᱟᱹᱲᱮᱢ ᱪᱟᱞᱟᱣ ᱠᱟᱱᱟ, ᱤᱧ ᱫᱚ ᱮᱠᱫᱚᱢ ᱜᱮ ᱵᱟᱹᱧ ᱠᱩᱥᱤᱭᱟᱜᱼᱟ᱾ ᱟᱫᱚ ᱚᱱᱟ ᱦᱚᱛᱮᱡ ᱛᱤᱧ ᱯᱟᱲᱦᱟᱣ ᱟᱸᱡᱚᱢᱟᱢᱟ? ᱦᱳᱭ᱾ ᱡᱚᱛᱚ ᱦᱚᱲ ᱥᱟᱢᱟᱝ ᱨᱮ? ᱡᱚᱛᱚ ᱦᱚᱲ ᱥᱟᱢᱟᱝ ᱨᱮ᱾ ᱫᱟᱹᱵᱤ ᱫᱤᱵᱤ ᱠᱟᱛᱮ ᱠᱷᱟᱡ ᱫᱚ ᱞᱟᱹᱭ ᱜᱮ ᱦᱩᱭᱩᱜᱼᱟ, ᱪᱤᱠᱟᱹᱭᱟᱢ? ᱠᱟᱛᱷᱟ ᱫᱚ ᱦᱩᱭᱩᱜ ᱠᱟᱱᱟ, ᱚᱱᱟ ᱪᱤᱴᱷᱤ ᱨᱮᱫᱚ ᱠᱷᱟᱨᱟᱯ ᱫᱚ ᱵᱟᱹᱧ ᱚᱞ ᱞᱮᱜᱼᱟ᱾ ᱱᱚᱣᱟᱧ ᱚᱞ ᱟᱠᱟᱫᱼᱟ, ᱵᱟᱲᱟᱭᱟᱢ ᱛᱚᱲᱟ ᱢᱟᱹᱭ, ᱟᱞᱮ ᱡᱚᱛᱚ ᱠᱚᱲᱟ ᱯᱟᱦᱴᱟ ᱥᱮᱱ ᱠᱷᱚᱱ ᱫᱚ ᱠᱚᱲᱟᱢ ᱯᱮᱨᱮᱡ ᱫᱩᱞᱟᱹᱲ ᱞᱮ ᱪᱟᱞᱟᱢ ᱠᱟᱱᱟ, ᱟᱨ ᱚᱲᱟᱜ ᱨᱮ ᱢᱮᱱᱟᱭ ᱟᱠᱟᱫᱮ ᱤᱧ ᱦᱟᱲᱟᱢᱵᱟ ᱯᱟᱦᱴᱟ ᱥᱮᱱ ᱠᱷᱚᱱ ᱫᱚ ᱞᱟᱡ ᱯᱮᱨᱮᱡ ᱫᱩᱞᱟᱹᱲ᱾ ᱮᱭ, ᱦᱟᱯᱚᱢ, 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 ᱟᱢ ᱦᱟᱲᱟᱢᱵᱟ ᱥᱮᱫ ᱠᱷᱚᱱ ᱫᱚ ᱞᱟᱡ ᱯᱮᱨᱮᱡ ᱫᱩᱞᱟᱹᱲ ᱫᱚ ᱪᱤᱠᱟᱹᱛᱮᱭᱟ? ᱮ, ᱪᱤᱠᱟᱹᱛᱮᱭᱟ? ᱵᱩᱫᱽᱫᱷᱤ ᱜᱮ ᱵᱟᱹᱱᱩᱜ ᱟᱠᱟᱫ ᱛᱟᱢᱟ᱾ ᱤᱧ ᱦᱟᱲᱟᱢᱵᱟ ᱯᱟᱦᱴᱟ ᱠᱷᱚᱱ ᱞᱟᱡ ᱯᱮᱨᱮᱡ ᱫᱩᱞᱟᱹᱲ ᱫᱚ ᱱᱤᱭᱟᱹ ᱠᱷᱟᱹᱛᱤᱨ ᱛᱮ, ᱦᱟᱲᱟᱢᱟᱜ ᱠᱚᱲᱟᱢ ᱨᱮᱢᱟ ᱥᱩᱱᱩᱡ ᱟᱨ ᱠᱷᱟᱨᱟᱜ ᱛᱮ ᱯᱮᱨᱮᱡ ᱟᱠᱟᱱ᱾ ᱩᱱᱤ ᱫᱚ ᱠᱚᱲᱟᱢ ᱯᱮᱨᱮᱡ ᱫᱩᱞᱟᱹᱲ ᱫᱚ ᱪᱤᱠᱟᱹᱭ ᱪᱟᱞᱟᱢᱟ? ᱟᱨ ᱟᱯᱮ ᱠᱚᱲᱟ ᱫᱚ? ᱠᱚᱲᱟ ᱫᱚᱞᱮ ᱦᱟᱴᱴᱟ ᱜᱟᱴᱴᱟ ᱜᱮᱭᱟ, ᱥᱮ ᱪᱮᱫ ᱭᱟ? ᱟᱸᱡᱚᱢᱮᱜ ᱟᱢ ᱛᱚ? ᱟᱫᱚ ᱡᱟᱦᱟᱸ ᱫᱚ ᱡᱟᱦᱟᱸ ᱞᱮᱠᱟᱭᱮᱱ ᱜᱮ, ᱤᱱᱟᱹᱜ ᱜᱮᱞᱟᱝ ᱡᱷᱚᱜᱽᱲᱟᱜᱼᱟ, ᱤᱱᱟᱹᱜ ᱜᱮᱞᱟᱝ ᱡᱷᱟᱹᱴᱤᱜᱼᱟ᱾ ᱢᱤᱫᱴᱮᱡ ᱠᱟᱛᱷᱟ ᱞᱟᱹᱞᱟᱹᱭ ᱥᱟᱱᱟᱧ ᱠᱟᱱᱟ, ᱟᱸᱡᱚᱢ ᱛᱤᱧᱟᱢ? ᱪᱮᱫ? ᱞᱟᱹᱭ ᱢᱮ᱾ ᱦᱟᱱᱛᱮ ᱜᱤᱧ ᱞᱟᱹᱭ ᱠᱟᱜ ᱞᱮᱜᱮ᱾ ᱠᱟᱛᱷᱟ ᱫᱚ ᱵᱟᱹᱲᱤᱡ ᱫᱚ ᱵᱟᱝ ᱠᱟᱱᱟ, ᱟᱢ ᱥᱚᱸᱜᱮ ᱛᱮ ᱵᱟᱯᱞᱟ ᱥᱟᱱᱟᱧ ᱠᱟᱱᱟ᱾ ᱵᱟᱯᱞᱟᱜ ᱥᱟᱱᱟᱭᱮᱫ ᱢᱮᱭᱟ? ᱤᱧ ᱥᱟᱶᱛᱮ? ᱦᱳᱭ᱾ ᱥᱩᱨ ᱛᱮ ᱦᱮᱡ ᱞᱮᱱ ᱢᱮ᱾ ᱟᱪᱪᱷᱟ, ᱥᱟᱺᱜᱤᱧ ᱠᱷᱚᱡ ᱜᱮ ᱞᱟᱹᱭ ᱢᱮᱥᱮ, ᱵᱟᱞᱟᱝ ᱵᱟᱯᱞᱟ ᱮᱭᱟ, ᱟᱠᱟᱱᱟ᱾ ᱥᱩᱨ ᱛᱮ ᱦᱤᱡᱩᱜ ᱢᱮ᱾ ᱱᱤᱛᱚᱜ ᱠᱷᱚᱡ ᱫᱩᱧ ᱞᱟᱡᱟᱜ ᱠᱟᱱᱟ᱾ ᱮᱭᱟ, ᱥᱩᱨ ᱛᱮ ᱦᱤᱡᱩᱜ ᱫᱚᱢ ᱪᱤᱠᱟᱹᱜ ᱠᱟᱱᱟ? ᱦᱮᱸ, ᱪᱮᱫ? ᱟᱹᱨᱥᱤ ᱛᱮ ᱟᱢᱟᱜ ᱪᱮᱦᱨᱟᱢ ᱧᱮᱞ ᱠᱟᱜ ᱛᱟᱢᱟ? ᱦᱚᱸᱜᱼᱚ ᱱᱟ ᱞᱟᱹᱞᱟᱹᱭ ᱞᱟᱹᱜᱤᱫ ᱮᱢ ᱥᱩᱨ ᱟᱠᱟᱫᱤᱧᱟ? ᱢᱮᱱᱮᱫ ᱟᱭ ᱟᱹᱨᱥᱤ ᱛᱮ ᱟᱢᱟᱜ ᱪᱮᱦᱨᱟᱢ ᱧᱮᱞ ᱟᱠᱟᱫᱟ? ᱵᱟᱝ, ᱤᱧ ᱫᱚ ᱟᱹᱨᱥᱤ ᱛᱮᱫᱚ ᱪᱮᱦᱨᱟ ᱫᱚ ᱵᱟᱹᱧ ᱧᱮᱞ ᱛᱤᱧᱟ, ᱟᱹᱨᱥᱤ ᱛᱮᱫᱚ ᱱᱚᱛᱮᱧ ᱧᱮᱞ ᱛᱤᱧᱟ᱾ ᱠᱷᱟᱨᱟᱯᱮᱢ ᱵᱩᱡᱷᱟᱹᱣᱟ᱾ ᱪᱮᱫ ᱞᱟᱹᱭ ᱥᱟᱱᱟᱭᱮᱫ ᱢᱮᱭᱟ ᱞᱟᱹᱭ ᱢᱮ᱾ ᱤᱧ ᱫᱚ ᱟᱢ ᱵᱟᱹᱧ ᱵᱟᱯᱞᱟ ᱢᱮᱭᱟ᱾ ᱪᱮᱫᱟᱜ ᱵᱟᱢ ᱵᱟᱯᱞᱟᱧᱟ? ᱚᱠᱚᱭᱮᱢ ᱵᱟᱯᱞᱟᱭᱮᱭᱟ ᱛᱟᱦᱞᱮ ᱟᱢ ᱫᱚ? ᱤᱧ ᱫᱚ ᱮᱥᱮᱞ ᱩᱥᱩᱞ ᱠᱚᱲᱟᱧ ᱵᱟᱯᱞᱟ ᱠᱚᱣᱟ᱾ ᱟᱦᱟᱦᱟ, ᱥᱚᱠ ᱫᱮᱠᱷᱚ᱾ ᱫᱤᱫᱤ, ᱟᱢᱟᱨ ᱥᱚᱠ ᱫᱮᱠᱷᱚ᱾ ᱪᱮᱫ ᱞᱮᱠᱟᱭ ᱢᱮᱱᱮᱜᱼᱟ? ᱤᱧ ᱫᱚ ᱮᱥᱮᱞ ᱩᱥᱩᱞ ᱠᱚᱲᱟᱧ ᱵᱟᱯᱞᱟ ᱠᱚᱣᱟ᱾ ᱩᱱᱤ ᱮᱥᱮᱞ ᱠᱚᱲᱟ ᱫᱚ ᱦᱟᱸᱜ ᱡᱚᱠᱷᱚᱱᱮ ᱦᱮᱣ ᱠᱟᱢᱟ, ᱟᱫᱚᱭ ᱱᱚᱝᱠᱟᱣᱟᱢᱟ, "ᱛᱚᱲᱟ ᱛᱤᱧ, ᱛᱚᱲᱟ ᱛᱤᱧ", ᱚᱱᱠᱟ ᱠᱟᱛᱮ ᱫᱚᱦᱚ ᱢᱮᱭᱟ᱾ ᱟᱫᱚ ᱚᱱᱟ ᱫᱚ ᱡᱟᱦᱟᱸ ᱞᱮᱠᱟ ᱜᱮ ᱛᱚᱲᱟ ᱛᱤᱧ, ᱛᱚᱲᱟ ᱛᱤᱧ, ᱢᱟ ᱫᱚ ᱪᱮᱫ, ᱢᱟ ᱫᱚ ᱪᱮᱫ ᱭᱟ? ᱟᱫᱚ ᱛᱟᱦᱞᱮ ᱟᱞᱮ ᱞᱮᱠᱟᱱ ᱨᱚᱝᱜᱚ, ᱨᱚᱝᱜᱚ ᱫᱚ ᱵᱟᱭᱟ, ᱟᱞᱮ ᱞᱮᱠᱟᱱ ᱦᱮᱸᱫᱮ ᱠᱚᱲᱟ ᱫᱚ ᱨᱟᱸᱰᱟ ᱠᱟᱛᱮ ᱞᱮ ᱜᱚᱡᱚᱜᱼᱟ ᱥᱮ ᱪᱮᱫ ᱱᱟ? ᱵᱟᱝ ᱫᱚᱯᱮ ᱨᱟᱸᱰᱟ ᱜᱚᱡᱚᱜ, ᱵᱟᱝ ᱫᱚ ᱪᱤᱠᱟᱹ ᱜᱚᱡᱚᱜ, ᱚᱱᱟ ᱫᱚ ᱟᱯᱮ ᱵᱮᱯᱟᱨ᱾ ᱮᱱᱟ ᱡᱟᱦᱟᱸ ᱞᱮᱠᱟ ᱠᱟᱜ ᱢᱮᱥᱮ, ᱩᱱᱟᱹᱜ ᱦᱚᱲ ᱥᱟᱢᱟᱝ ᱨᱮ ᱟᱞᱚᱢ ᱚᱯᱚᱢᱟᱱᱤᱧᱟ, ᱵᱟᱯᱞᱟ ᱠᱟᱹᱧ ᱢᱮᱥᱮ᱾ ᱜᱤᱫᱟᱹᱨ ᱠᱚᱣᱟ ᱞᱟᱝ, ᱵᱟᱯᱞᱟ ᱠᱟᱹᱧ ᱢᱮ ᱢᱟ᱾ ᱪᱮᱫ ᱭᱟ, ᱱᱚᱣᱟ ᱫᱚ ᱞᱟᱸᱫᱟ ᱨᱮᱱᱟᱜ ᱫᱚ ᱪᱮᱫ ᱠᱟᱱᱟ? ᱵᱟᱯᱞᱟ ᱛᱟᱭᱚᱢ ᱜᱤᱫᱽᱨᱟᱹ ᱫᱚ ᱵᱟᱠᱚ ᱦᱩᱭᱩᱜ ᱛᱮ? ᱥᱮ ᱵᱟᱯᱞᱟ ᱞᱟᱦᱟ ᱨᱮᱜᱮ ᱠᱚ ᱦᱩᱭᱩᱜᱼᱟ? ᱛᱟᱦᱞᱮ ᱨᱟᱹᱡᱤ ᱠᱚᱜ ᱢᱮᱥᱮ ᱱᱟ, ᱨᱟᱹᱡᱤ ᱠᱚᱜ ᱢᱮᱥᱮ᱾ ᱟᱪᱪᱷᱟ ᱢᱟ, ᱡᱚᱠᱷᱚᱱ ᱩᱱᱟᱹᱜ ᱜᱮ ᱡᱚᱠᱷᱚᱱᱮᱢ ᱢᱮᱱᱫᱟ, ᱜᱚᱴᱟ ᱴᱟᱺᱰᱤ ᱜᱮ ᱡᱚᱠᱷᱚᱱᱮᱢ ᱢᱤᱛᱟᱹᱧ ᱠᱟᱱᱟ, ᱜᱚᱴᱟ ᱜᱮ ᱡᱚᱠᱷᱚᱱᱮᱢ ᱞᱟᱡᱟᱣ ᱦᱚᱪᱚᱭᱤᱧ ᱠᱟᱱᱟ, ᱢᱟ ᱟᱪᱪᱷᱟᱧ ᱠᱩᱥᱤᱭᱮᱱᱟ᱾ ᱵᱟᱯᱞᱟᱜ ᱟᱢ ᱛᱚ? ᱦᱳᱭ, ᱵᱟᱯᱞᱟᱧ᱾ ᱜᱟᱛ᱾ ᱛᱟᱦᱞᱮ ᱮᱱᱟᱱ ᱠᱷᱚᱱ ᱫᱚ ᱪᱮᱫ ᱮᱢ ᱵᱚᱠᱟ ᱦᱚᱪᱚ ᱠᱤᱫᱤᱧᱟ? ᱚᱦᱚ, ᱯᱨᱚᱛᱷᱚᱢ ᱨᱮᱫᱚ ᱯᱮ ᱵᱟᱝᱟ, ᱛᱟᱭᱚᱢ ᱛᱮᱫᱚ ᱡᱚᱛᱚᱣᱟᱜ ᱞᱮ ᱧᱟᱢᱟ᱾ ᱵᱟᱪᱮ? ᱛᱟᱦᱞᱮ ᱠᱚᱲᱟ ᱠᱚ, ᱱᱩᱭ ᱡᱩᱫᱤ ᱵᱟᱹᱦᱩᱭ ᱦᱩᱭᱩᱜ ᱠᱷᱟᱱ ᱤᱧ ᱵᱟᱹᱦᱩ, ᱤᱧ ᱫᱚᱯᱮ ᱪᱤᱞᱤᱭᱟᱹᱧᱟ ᱭᱟ? ᱪᱤᱞᱤᱭᱟᱹᱧᱟ ᱯᱮ? ᱫᱟᱫᱟ᱾ ᱟᱪᱪᱷᱟ, ᱯᱷᱟᱭᱫᱟ ᱞᱟᱹᱜᱤᱫ ᱵᱟᱭᱟ? ᱟᱪᱪᱷᱟ, ᱤᱧ ᱡᱩᱫᱤ ᱯᱮ ᱫᱟᱫᱟᱧᱟ, ᱱᱩᱭ ᱫᱚ ᱪᱤᱞᱤ ᱦᱩᱭᱩᱜ ᱛᱟᱯᱮᱭᱟ? ᱚᱠᱚᱭᱴᱟᱜ ᱮ ᱢᱮᱱ ᱠᱮᱫᱟ ᱭᱟ ᱵᱤᱞᱤ ᱜᱟᱹᱭ? ᱦᱤᱞᱤ ᱫᱟᱹᱭ ᱵᱟᱢ ᱞᱟᱹᱭ, ᱱᱩᱭ ᱵᱤᱞᱤ ᱜᱟᱹᱭ ᱠᱟᱱᱟᱭ? ᱚᱱᱠᱟ ᱫᱚ ᱪᱮᱫᱟᱜ ᱯᱮ ᱞᱟᱹᱭᱮᱜᱼᱟ ᱭᱟ? ᱩᱱᱟᱹᱜ ᱢᱚᱡᱽ ᱠᱩᱲᱤ᱾ ᱛᱚ ᱠᱟᱛᱷᱟ ᱫᱚ ᱦᱩᱭᱩᱜ ᱠᱟᱱᱟ, ᱱᱩᱭ ᱪᱮᱫᱟᱜ ᱵᱟᱯᱞᱟ ᱨᱮᱭ ᱞᱮᱵᱮᱱ ᱠᱟᱱᱟ, ᱚᱱᱟ ᱨᱮᱱᱟᱜ ᱦᱚᱸ ᱠᱟᱨᱚᱱ ᱢᱮᱱᱟᱜᱼᱟ᱾ ᱤᱧ ᱫᱚ ᱵᱷᱤᱛᱨᱤ ᱵᱷᱤᱛᱨᱤ ᱛᱮ ᱪᱟᱹᱠᱨᱤᱧ ᱧᱟᱢ ᱟᱠᱟᱫ ᱛᱟᱵᱚᱱᱟ, ᱦᱟᱵᱚᱞᱫᱟᱨ ᱪᱟᱹᱠᱨᱤ᱾ ᱵᱟᱠᱷᱟᱡ ᱫᱚ ᱱᱚᱝᱠᱟᱱ ᱠᱩᱲᱤ ᱫᱚ ᱤᱧ ᱞᱮᱠᱟᱱ ᱨᱚᱝᱜᱚ ᱠᱚᱲᱟ, ᱨᱚᱝᱜᱚ ᱫᱚ ᱵᱟᱝ, ᱤᱧ ᱞᱮᱠᱟᱱ ᱦᱮᱸᱫᱮ ᱠᱚᱲᱟ ᱫᱚ ᱵᱟᱠᱚ ᱠᱩᱥᱤᱭᱟᱹᱧᱟ᱾ ᱦᱮᱸ ᱪᱮ? ᱢᱮᱱᱠᱷᱟᱱ ᱪᱟᱹᱠᱨᱤ ᱛᱟᱦᱮᱸ ᱞᱮᱱᱠᱷᱟᱱ ᱡᱚᱛᱚ ᱜᱮ ᱜᱟᱱᱚᱜᱼᱟ᱾ ᱟᱫᱚ ᱡᱟᱦᱟᱸ ᱞᱮᱱ ᱜᱮ, ᱩᱱᱟᱹᱜ ᱢᱚᱡᱽ ᱠᱩᱲᱤ ᱡᱚᱠᱷᱚᱱᱮ ᱠᱩᱥᱤᱣᱮ ᱠᱟᱱᱟ, ᱵᱟᱯᱞᱟ ᱛᱟᱭᱚᱢ ᱠᱚᱲᱟ ᱠᱚᱣᱟᱜ ᱦᱟᱞ ᱪᱮᱫ ᱦᱩᱭᱩᱜ ᱠᱟᱱᱟ, ᱫᱮᱞᱟ ᱚᱱᱟ ᱱᱟᱜ ᱵᱚᱱ ᱧᱮᱞ ᱠᱟᱜ ᱞᱮᱜᱮ᱾ ᱵᱟᱯᱞᱟ ᱢᱟ ᱦᱩᱭᱩᱜ ᱠᱟᱱ ᱛᱟᱹᱞᱤᱧ ᱜᱮ, ᱴᱷᱤᱠ ᱜᱮᱭᱟ? ᱛᱚ ᱫᱮᱞᱟ, ᱵᱟᱯᱞᱟ ᱛᱟᱭᱚᱢ ᱪᱟᱹᱠᱨᱤ ᱠᱚᱲᱟᱣᱟᱜ ᱦᱟᱞ ᱪᱮᱫ ᱞᱮᱠᱟ ᱦᱩᱭᱩᱜᱼᱟ? ᱡᱷᱚᱛᱚ ᱠᱩᱲᱤ ᱜᱮᱢᱟ ᱪᱟᱹᱠᱨᱤ ᱠᱚᱲᱟ ᱜᱮᱠᱚ ᱠᱷᱚᱡᱚᱜ ᱠᱟᱱ, ᱪᱟᱹᱠᱨᱤ ᱠᱚᱲᱟ ᱠᱚ ᱪᱤᱠᱟᱹᱜᱼᱟ? ᱫᱮᱞᱟ ᱚᱱᱟ ᱱᱟᱥᱮᱱᱟᱜ ᱵᱚᱱ ᱧᱮᱞ ᱠᱟᱜ ᱞᱮᱜᱮ᱾ ᱛᱚ ᱢᱟ, ᱱᱚᱰᱮ ᱡᱟᱦᱟᱸ ᱛᱤᱱᱟᱹᱜ ᱤᱨᱤᱞ ᱢᱮ ᱠᱚᱲᱟ ᱛᱟᱠᱚ ᱢᱮᱱᱟᱜ ᱟᱠᱟᱫ ᱠᱚᱣᱟ, ᱥᱟᱢᱲᱟᱣ ᱦᱟᱛᱟᱲ ᱠᱚᱢ᱾ ᱴᱷᱤᱠ ᱜᱮᱭᱟ? ᱦᱤᱡᱩᱜ ᱠᱟᱹᱱᱟᱹᱧ ᱦᱟᱸᱜ ᱱᱟᱥᱮᱭᱟᱜ, ᱪᱚᱞᱚ᱾ ᱵᱟᱵᱟ ᱱᱟ ᱵᱟᱵᱟ, ᱱᱩᱭ ᱵᱟᱵᱟ ᱟᱞᱩ ᱧᱮᱞᱮ ᱯᱮ ᱛᱤᱱᱟᱹᱜ ᱨᱟᱹᱥᱠᱟᱹ᱾ ᱵᱟᱝ ᱱᱟ, ᱵᱟᱵᱟ ᱟᱞᱩ ᱫᱚ ᱵᱟᱹᱧ ᱢᱮᱛᱟᱭᱟ, ᱡᱟᱶᱟᱭ ᱦᱩᱭᱩᱜ ᱠᱟᱱᱟ ᱛᱚ᱾ ᱦᱮᱸ, ᱵᱟᱯᱞᱟ ᱦᱩᱭᱩᱜ ᱜᱮᱭᱟ ᱛᱚ? ᱵᱟᱯᱞᱟ ᱦᱩᱭᱩᱜᱼᱟ ᱥᱮ ᱵᱟᱝ? ᱦᱩᱭᱩᱜ ᱜᱮᱭᱟ᱾ ᱵᱟᱹᱨᱭᱟᱹᱛᱚᱜ ᱯᱮ ᱪᱟᱞᱟᱜ ᱜᱮᱭᱟ? ᱵᱟᱯᱮ ᱨᱚᱲ ᱫᱟ᱾ ᱢᱚᱪᱟ ᱛᱮᱯᱮ ᱫᱚᱦᱚ ᱦᱚᱴᱚ ᱠᱟᱫᱟ ᱚᱲᱟᱜ ᱨᱮ᱾ ᱵᱟᱝ ᱦᱩᱭᱩᱜᱼᱟ ᱵᱟᱯᱞᱟ? ᱦᱩᱭᱩᱜ ᱜᱮᱭᱟ᱾ ᱟᱪᱪᱷᱟ, ᱴᱷᱤᱠ ᱜᱮᱭᱟ᱾ ᱛᱟᱦᱞᱮ ᱵᱟᱹᱨᱭᱟᱹᱛᱚᱜ ᱠᱚᱯᱮ ᱪᱟᱞᱟᱜ ᱠᱟᱱ ᱜᱮᱭᱟ? ᱟᱨ ᱜᱚᱜᱚ ᱛᱟᱠᱚ, ᱤᱧ ᱵᱟᱠᱷᱨᱟ ᱞᱩᱝᱛᱤ ᱯᱮ ᱪᱟᱞᱟᱜ ᱜᱮᱭᱟ ᱛᱚ? ᱜᱚᱜᱚ ᱛᱟᱠᱚ ᱢᱟ ᱨᱚᱲ ᱜᱮ ᱵᱟᱠᱚ ᱨᱚᱲᱮᱫ ᱠᱟᱱ᱾ ᱚᱠᱚᱭ ᱦᱚᱸ ᱵᱟᱠᱚ ᱥᱟᱯᱳᱨᱴ ᱫᱤᱧ ᱠᱟᱱᱟ ᱤᱧ ᱫᱚ᱾ ᱟᱪᱪᱷᱟ ᱢᱟ, ᱡᱟᱦᱟᱸ ᱫᱚ ᱡᱟᱦᱟᱸ ᱞᱮᱠᱟ ᱜᱮ ᱵᱟᱯᱞᱟ ᱠᱚᱫᱚ ᱦᱩᱭ ᱪᱟᱵᱟᱣ ᱠᱟᱱᱟ, ᱦᱮᱸ ᱥᱮ? ᱦᱮᱸ, ᱟᱢ ᱫᱚ ᱯᱟᱹᱣᱨᱟᱹᱢ ᱧᱩ ᱠᱟᱫᱟ? ᱪᱤᱠᱟᱢ ᱵᱟᱲᱟᱭ ᱠᱮᱜᱼᱟ ᱯᱟᱹᱣᱨᱟᱹᱧ ᱧᱩ ᱠᱟᱜᱼᱟ? ᱥᱩᱡᱷᱤ ᱫᱚ ᱵᱟᱢ ᱛᱟᱲᱟᱢᱮᱫ ᱠᱟᱱ ᱫᱚ᱾ ᱪᱮᱫᱟᱜ ᱥᱩᱡᱷᱤ ᱫᱚ ᱵᱟᱹᱧ ᱫᱟᱲᱮᱭᱟᱜ ᱠᱟᱱᱛᱮ? ᱛᱟᱦᱞᱮ ᱫᱚᱧ ᱫᱩᱲᱩᱵ ᱛᱷᱤᱨ ᱞᱮᱱ ᱜᱮ᱾ ᱢᱟ, ᱪᱮᱫ ᱮᱢ ᱢᱮᱱᱮᱫᱼᱟ? ᱯᱟᱹᱣᱨᱟᱹᱢ ᱧᱩ ᱠᱟᱫᱟ? ᱵᱟᱝᱟ, ᱯᱟᱹᱣᱨᱟᱹ ᱠᱚᱫᱚ ᱵᱟᱹᱧ ᱧᱩ ᱠᱟᱜᱼᱟ, ᱫᱟᱜ ᱤᱧ ᱧᱩ ᱠᱟᱜᱼᱟ᱾ ᱫᱟᱜ ᱧᱩ ᱛᱤᱧ ᱵᱩᱞ ᱟᱠᱟᱱᱟ᱾ ᱱᱟᱥᱮ ᱜᱚ ᱵᱟᱵᱟ ᱠᱟᱛᱷᱟ ᱫᱚ ᱩᱭᱦᱟᱹᱨ ᱢᱮ, ᱩᱱᱟᱹᱜ ᱯᱟᱹᱣᱨᱟᱹᱢ ᱧᱩᱭᱮᱫᱟ᱾ ᱜᱚ ᱵᱟᱵᱟᱣᱟᱜ ᱠᱟᱛᱷᱟ ᱟᱞᱚᱢ ᱢᱤᱛᱟᱹᱧᱟ᱾ ᱥᱟᱞᱟ ᱜᱚ ᱵᱟᱵᱟ ᱠᱷᱟᱹᱛᱤᱨ ᱛᱮᱦᱚᱸ ᱱᱚᱣᱟ ᱯᱟᱹᱣᱨᱟᱹ ᱠᱚᱫᱚ ᱧᱩᱧᱩᱧ ᱮᱦᱚᱵ ᱟᱠᱟᱱᱟ, ᱵᱟᱲᱟᱭᱟ? ᱪᱤᱠᱟ ᱠᱮᱫ ᱢᱮᱠᱤᱱ ᱩᱱᱠᱤᱱ ᱫᱚ? ᱡᱮ ᱦᱤᱞᱳᱜ ᱪᱟᱹᱠᱨᱤᱧ ᱧᱟᱢ ᱠᱮᱫᱟ, ᱥᱟᱱᱛᱟᱲ ᱨᱚᱲ ᱯᱮ ᱵᱟᱹᱜᱤ ᱪᱟᱵᱟᱣ ᱟᱠᱟᱫᱟ᱾ ᱟᱢ ᱪᱮᱫ ᱮᱢ ᱢᱤᱛᱟᱹᱧᱟ? ᱤᱧ ᱨᱮᱱ ᱜᱚ ᱵᱟᱵᱟ ᱦᱚᱸ ᱥᱟᱱᱛᱟᱲ ᱛᱮ ᱵᱟᱹᱠᱤᱱ ᱦᱚᱦᱚᱣᱟᱹᱧᱟ, ᱦᱤᱱᱫᱤ ᱛᱮᱠᱤᱱ ᱢᱤᱛᱟᱹᱧᱟ, ᱜᱳ ᱯᱤ, ᱮ ᱵᱮᱴᱟ, ᱜᱳ ᱯᱤ᱾ ᱮᱱᱟ ᱜᱳ ᱢᱟᱱᱮ ᱫᱚ ᱪᱟᱞᱟᱜ ᱢᱮ, ᱯᱤ ᱢᱟᱱᱮ ᱫᱚ ᱪᱮᱫ? ᱧᱩᱭ ᱢᱮ᱾ ᱜᱚᱜᱚ ᱵᱟᱵᱟ ᱤᱧ ᱟᱥᱤᱨᱵᱟᱫᱽ ᱤᱧ ᱦᱟᱛᱟᱣ ᱮᱫᱟ ᱟᱨ ᱧᱩᱧᱩᱧ ᱪᱟᱞᱟᱜ ᱠᱟᱱᱟ, ᱪᱮᱫ ᱪᱤᱠᱟᱹᱣ ᱠᱟᱱᱟ ᱢᱟ ᱞᱟᱹᱭ ᱢᱮ? ᱞᱟᱹᱭ ᱟᱪᱪᱷᱟ, ᱢᱮ᱾ ᱩᱱᱠᱤᱱᱟᱜ ᱠᱟᱛᱷᱟ ᱵᱟᱫ ᱠᱟᱜ ᱢᱮ᱾ ᱟᱢᱨᱮᱱ ᱜᱤᱫᱽᱨᱟᱹ ᱠᱤᱱᱟᱜ ᱠᱟᱛᱷᱟ ᱫᱚ ᱩᱭᱦᱟᱹᱨ ᱢᱮ᱾ ᱟᱞᱟᱝ ᱨᱮᱱ ᱡᱮᱨᱚᱠᱥ? ᱚᱱᱟ ᱠᱟᱛᱷᱟᱢ ᱢᱮᱱᱮᱜᱼᱟ? ᱜᱤᱫᱽᱨᱟᱹ ᱦᱚᱸᱠᱤᱱ ᱟᱢ ᱞᱮᱠᱟᱣ ᱟᱠᱟᱱᱟ᱾ ᱩᱱᱠᱤᱱ ᱛᱤᱠᱤᱱ ᱪᱤᱠᱟ ᱠᱮᱫ ᱢᱮ? ᱩᱱᱠᱤᱱ ᱮᱢ ᱫᱚᱥ ᱮᱫ ᱠᱤᱱ ᱫᱚ᱾ ᱫᱚᱥ ᱮᱫ, ᱛᱤᱱᱟᱹᱜ ᱢᱚᱡᱽ ᱥᱟᱱᱛᱟᱲ ᱛᱮ ᱨᱚᱲ ᱢᱮᱱᱟᱜᱼᱟ᱾ ᱮ ᱵᱟᱵᱟ, ᱵᱟᱵᱟᱭᱟ, ᱥᱟᱞᱟ ᱠᱚᱲᱟᱢ ᱠᱚ ᱡᱤᱭᱟᱹᱲᱚᱜᱼᱟ᱾ ᱫᱟᱜᱟᱵᱟᱡᱽ ᱜᱤᱫᱽᱨᱟᱹ ᱥᱟᱱᱛᱟᱲ ᱛᱮ ᱵᱟᱝ ᱞᱟᱹᱭ ᱠᱟᱛᱮ ᱦᱤᱱᱫᱤ ᱛᱮᱠᱚ ᱢᱤᱛᱟᱹᱧᱟ, ᱯᱤᱛᱟᱡᱤ, ᱯᱤᱛᱟᱡᱤ, ᱛᱟᱡᱤ ᱯᱤ ᱠᱮ ᱟᱣ᱾ ᱧᱩ ᱵᱟᱠᱷᱟᱡ ᱫᱚᱧ ᱞᱮᱯᱲᱟᱭᱟ᱾ ᱢᱟᱭᱟ ᱪᱤᱠᱟᱹᱭᱮᱱᱟ? ᱮᱱᱟ ᱪᱮᱫ ᱪᱤᱠᱟᱹᱭᱮᱱᱟ? ᱟᱢ ᱜᱚᱜᱚ ᱵᱟᱵᱟ ᱠᱤᱱ ᱞᱚᱦᱚ ᱢᱮᱱᱟᱜ, ᱚᱱᱟ ᱠᱷᱚᱵᱚᱨ ᱦᱮᱡ ᱮᱱᱟ ᱥᱮ ᱪᱮᱫ? ᱨᱟᱜ ᱵᱟᱝᱠᱷᱟᱱ ᱫᱚᱧ ᱪᱤᱠᱟᱹᱭᱟ? ᱦᱮᱸ? ᱤᱧ ᱜᱚ ᱛᱟᱹᱠᱤᱱ ᱵᱟᱲᱟᱭ ᱞᱮᱠᱷᱟᱱ ᱡᱮ ᱟᱢ ᱩᱱᱟᱹᱜ ᱯᱟᱹᱣᱨᱟᱹᱢ ᱧᱩᱭᱫᱟ, ᱩᱱᱠᱤᱱ ᱛᱤᱱᱟᱹᱜ ᱠᱚᱥᱴᱚ ᱠᱤᱱ ᱧᱟᱢᱟ, ᱞᱟᱹᱭ ᱢᱮᱥᱮ? ᱟᱢ ᱨᱮᱱ ᱜᱚ ᱵᱟᱵᱟ? ᱦᱳᱭ᱾ ᱟᱢ ᱜᱚ ᱵᱟᱵᱟ ᱠᱷᱟᱹᱛᱤᱨ ᱛᱮᱦᱚᱸ ᱯᱟᱹᱣᱨᱟᱹ ᱫᱩᱧ ᱧᱩᱭᱮᱫᱼᱟ᱾ ᱟᱢ ᱜᱚᱜᱚ ᱵᱟᱵᱟᱣᱟᱜ ᱦᱚᱸ ᱫᱳᱥ ᱢᱮᱱᱟᱜᱼᱟ᱾ ᱠᱩᱞᱤᱧ ᱢᱮ, ᱪᱮᱫ ᱫᱳᱥ? ᱩᱱᱠᱤᱱ ᱠᱤᱱ ᱪᱮᱠᱟ ᱠᱮᱫ ᱢᱮᱭᱟ? ᱪᱮᱠᱟ ᱠᱮᱫ ᱢᱮᱭᱟ? ᱡᱚᱠᱷᱚᱱᱤᱧ ᱥᱤᱸᱫᱩᱨᱟᱫ ᱢᱮᱭᱟ, ᱟᱢ ᱵᱟᱵᱟ ᱪᱮᱫ ᱮ ᱢᱮᱛᱟᱫᱤᱧᱟ? ᱮ ᱡᱟᱶᱟᱭ, ᱯᱩᱴᱩᱨ ᱵᱚᱦᱚᱜ ᱟᱢ ᱵᱟᱵᱟ, ᱩᱵ ᱵᱟᱹᱱᱩᱜ ᱛᱟᱭᱟ᱾ ᱪᱮᱫ ᱮ ᱢᱮᱛᱟᱫᱤᱧᱟ? ᱢᱤᱛᱟᱹᱧ ᱠᱟᱱᱟᱭ, "ᱮ ᱡᱟᱶᱟᱭ, ᱦᱚᱯᱚᱱ ᱮᱨᱟᱢ ᱞᱤᱧ ᱮᱢᱟᱫ ᱵᱮᱱᱟ, ᱡᱚᱢ ᱵᱮᱱ, ᱧᱩᱭ ᱵᱮᱱ, ᱨᱟᱹᱥᱠᱟᱹ ᱨᱮ ᱛᱟᱦᱮᱱ ᱵᱮᱱ᱾" ᱮᱱᱟ ᱟᱢᱮᱢ ᱡᱚᱢᱮᱜᱼᱟ, ᱤᱧᱤᱧ ᱧᱩᱭᱮᱜᱼᱟ, ᱨᱟᱹᱥᱠᱟᱹ ᱨᱮ ᱢᱮᱱᱟᱜ ᱞᱟᱝᱟ, ᱟᱫᱚ ᱪᱮᱫ ᱪᱤᱠᱟᱹᱣ ᱟᱠᱟᱱᱟ? ᱦᱮᱸ ᱥᱮ ᱵᱟᱝ? ᱢᱟ ᱞᱟᱹᱭ ᱢᱮ᱾ ᱪᱮᱫ ᱟᱫᱚᱢ ᱢᱮᱱᱫᱟ? ᱨᱟᱜ ᱥᱟᱱᱟᱭᱤᱫᱤᱧ ᱠᱟᱱᱟ᱾ ᱪᱮᱫᱟᱜ? ᱟᱨ ᱪᱟᱹᱠᱨᱤ ᱴᱷᱮᱱᱟᱜ? ᱟᱨ ᱱᱚᱸᱰᱮ ᱡᱮ ᱱᱚᱝᱠᱟᱢ ᱧᱩᱭᱫᱟ, ᱟᱨ ᱪᱟᱹᱠᱨᱤ ᱴᱷᱮᱱ ᱫᱚ ᱚᱠᱚᱭ ᱪᱤᱠᱟ ᱠᱮᱫ ᱢᱮᱭᱟ ᱚᱸᱰᱮᱢ ᱧᱩᱭᱮᱫ ᱠᱟᱱ ᱫᱚ? ᱪᱟᱹᱠᱨᱤ ᱴᱷᱮᱱ ᱦᱚᱸᱧ ᱧᱩᱭ, ᱵᱟᱠᱷᱟᱡ ᱫᱚᱧ ᱪᱤᱠᱟᱹᱭᱟ? ᱪᱟᱹᱠᱨᱤ ᱴᱷᱮᱱ ᱪᱤᱠᱟᱹᱣ ᱠᱟᱱᱟᱢ ᱵᱟᱲᱟᱭᱟ? ᱪᱤᱠᱟᱭᱱᱟ? ᱚᱲᱟᱜ ᱨᱮ ᱮᱰᱷᱮ ᱮᱰᱷᱮᱢ ᱰᱷᱩᱠᱟᱹᱣ ᱮᱫᱟ, ᱪᱮᱫ ᱮᱢ ᱵᱟᱲᱟᱭᱟ? ᱥᱟᱞᱟ ᱱᱚᱜᱼᱚ ᱱᱚᱝᱠᱟ ᱥᱤᱛᱩᱝ ᱨᱮ ᱞᱟᱹᱴᱷᱤ ᱟᱛᱮᱫ ᱠᱚ ᱛᱤᱸᱜᱩ ᱠᱤᱧᱟ᱾ ᱢᱤᱛᱟᱹᱧᱟ ᱠᱚ, "ᱜᱟᱹᱰᱤ ᱱᱚᱝᱠᱟ ᱟᱴᱠᱟᱣ ᱢᱮ᱾" ᱦᱟᱵᱚᱞᱫᱟᱨ ᱫᱚ ᱪᱮᱫ ᱮᱢ ᱪᱤᱠᱟᱹᱭᱟ? ᱵᱟᱭᱤᱠ ᱵᱟᱞᱟ ᱠᱟᱛᱷᱟ ᱵᱟᱠᱚ ᱟᱸᱡᱚᱢᱟ, ᱤᱧ ᱴᱷᱮᱱ ᱮᱠᱫᱚᱢ ᱜᱟᱹᱰᱤ ᱠᱚ ᱞᱟᱜᱟ ᱥᱚᱵᱚᱫ ᱟᱹᱫᱤᱧ ᱜᱮ᱾ ᱤᱧᱟᱜ ᱥᱩᱨ ᱨᱮ ᱦᱮᱡ ᱠᱟᱛᱮᱫ ᱠᱚ ᱦᱚᱨᱮᱱᱤᱧᱟ, ᱯᱤ, ᱯᱤ᱾ ᱦᱟᱱᱛᱮ ᱠᱷᱚᱱ ᱦᱚᱸ ᱜᱟᱹᱰᱤ ᱠᱚ ᱟᱹᱜᱩᱭᱟ, ᱯᱤ, ᱯᱤ᱾ ᱮᱱᱟ ᱯᱤ, ᱯᱤ ᱢᱟᱱᱮ ᱫᱚ ᱧᱩᱭ ᱢᱮ, ᱧᱩᱭ ᱢᱮ᱾ ᱧᱩ ᱵᱟᱠᱷᱟᱡ ᱫᱩᱧ ᱞᱮᱯᱲᱟᱭᱟ᱾ ᱪᱮᱫ ᱪᱤᱠᱟᱹᱣ ᱟᱠᱟᱱᱟ ᱢᱟ ᱞᱟᱹᱭ ᱢᱮ? ᱞᱟᱹᱭ ᱢᱮ ᱢᱟ᱾ ᱤᱧ ᱫᱚ ᱨᱟᱜ ᱥᱟᱱᱟᱭᱤᱫᱤᱧ ᱠᱟᱱᱟ᱾ ᱮᱱᱟᱱᱤᱡ ᱮᱸᱜᱟ ᱛᱩᱭᱩ ᱞᱮᱠᱟᱢ ᱨᱟᱜ ᱠᱮᱫ ᱞᱮᱠᱟ᱾ ᱨᱟᱜ ᱥᱟᱱᱟᱭᱮᱫ ᱢᱮᱭᱟ? ᱦᱮᱸ᱾ ᱢᱟ ᱛᱟᱦᱞᱮ ᱢᱤᱫ ᱥᱚᱸᱜᱮ ᱛᱮᱜᱮ ᱞᱟᱝ ᱨᱟᱜᱟ, ᱦᱟᱲᱟᱢ ᱵᱩᱲᱦᱤ ᱜᱮᱞᱟᱝ ᱨᱟᱜᱟ᱾ ᱦᱩᱦᱩᱜᱚᱜ ᱠᱟᱱᱟᱭ᱾ ᱡᱟᱦᱟᱸ ᱛᱤᱥ ᱠᱟᱠᱲᱟ ᱠᱚᱠᱚ ᱜᱚᱡ ᱞᱮᱱᱠᱷᱟᱱ ᱨᱟᱨᱟᱜ ᱯᱮ ᱟᱹᱜᱩᱭᱮᱭᱟ᱾ ᱵᱷᱟᱹᱜᱤᱭ ᱨᱟᱜ ᱫᱟᱲᱮᱭᱟᱜ ᱠᱟᱱᱟ᱾ ᱟᱫᱚ ᱡᱟᱦᱟᱸ ᱫᱚ ᱡᱟᱦᱟᱸ ᱞᱮᱠᱟᱭᱮᱱ ᱜᱮ, ᱟᱞᱟᱝ ᱢᱟᱞᱟᱝ ᱦᱟᱲᱟᱢ ᱵᱩᱲᱦᱤ ᱠᱟᱱ, ᱦᱮᱸ ᱪᱮ? ᱟᱫᱚ ᱦᱟᱲᱟᱢ ᱵᱩᱲᱦᱤ ᱪᱮᱫ ᱞᱮᱠᱟ ᱠᱚ ᱦᱚᱦᱚ ᱡᱚᱱᱚᱜ ᱟᱢ ᱵᱟᱲᱟᱭᱟ? ᱚᱱᱟ ᱠᱟᱛᱷᱟ ᱵᱟᱫ ᱠᱟᱜ ᱢᱮ, ᱟᱢ ᱡᱚᱛᱚ ᱴᱷᱮᱱ ᱞᱟᱹᱭ ᱢᱮ ᱡᱮ ᱟᱢ ᱛᱤᱦᱤᱧ ᱠᱷᱚᱡ ᱦᱟᱺᱰᱤ ᱵᱟᱢ ᱧᱩᱭᱟ᱾ ᱟᱨ ᱵᱟᱝᱠᱷᱟᱱ ᱤᱧ ᱫᱚ ᱮᱴᱟᱜ ᱨᱤᱧ ᱡᱟᱶᱟᱭᱚᱜᱼᱟ᱾ ᱮᱴᱟᱜ ᱴᱷᱮᱱ ᱮᱢ ᱡᱟᱶᱟᱭᱚᱜᱼᱟ? ᱦᱮᱸ᱾ ᱟᱪᱪᱷᱟ, ᱦᱟᱺᱰᱤ ᱫᱚ ᱵᱟᱹᱧ ᱧᱩᱭᱟ, ᱯᱟᱹᱣᱨᱟᱹᱧ ᱧᱩᱭᱟ, ᱜᱟᱱᱚᱜᱼᱟ? ᱪᱮᱫ ᱜᱮ ᱵᱟᱝ᱾ ᱪᱮᱫ ᱜᱮ ᱵᱟᱝ? ᱵᱟᱝ᱾ ᱵᱟᱝ ᱫᱚ ᱤᱝᱞᱤᱥ, ᱵᱟᱝ ᱫᱚ ᱵᱟᱝᱞᱟ, ᱵᱟᱝ ᱫᱚ ᱥᱟᱶᱛᱟᱞ, ᱪᱮᱫ ᱜᱮ ᱵᱟᱝ᱾ ᱵᱩᱡᱷᱟᱹᱣ? ᱵᱟᱹᱦᱩ ᱫᱚᱠᱚ ᱞᱚᱠᱠᱷᱤ ᱠᱟᱱᱟ, ᱵᱟᱢ ᱟᱸᱡᱚᱢ ᱞᱮᱠᱷᱟᱱ ᱱᱩᱭ ᱜᱮᱭ ᱠᱟᱹᱞᱤᱭᱮᱱ ᱜᱮ᱾ ᱛᱟᱞᱟ ᱧᱤᱫᱟᱹ ᱥᱟᱞᱟ ᱱᱚᱜᱼᱚ ᱱᱚᱝᱠᱟ ᱠᱚᱲᱟᱢ ᱨᱮᱭ ᱞᱮᱵᱮᱫ ᱠᱮᱫ ᱢᱮᱜᱮ᱾ ᱵᱚᱛᱚᱨ ᱜᱮᱢ ᱵᱩᱡᱷᱟᱹᱣᱟ᱾ ᱴᱷᱤᱠ ᱜᱮᱭᱟᱧ ᱟᱸᱡᱚᱢ ᱠᱮᱫ ᱛᱟᱢᱟ, ᱵᱟᱹᱧ ᱧᱩᱭᱟ ᱛᱮᱦᱮᱧ ᱠᱷᱚᱡ ᱫᱚ᱾ ᱥᱟᱹᱨᱤᱱᱟᱜ ᱮᱢ ᱞᱟᱹᱭ ᱫᱟ ᱛᱚ? ᱦᱮᱸ, ᱥᱟᱹᱨᱤᱱᱟᱜ᱾ ᱟᱫᱚᱢ ᱵᱟᱲᱟᱭᱟ ᱦᱟᱲᱟᱢ ᱵᱩᱲᱦᱤ ᱪᱮᱫ ᱞᱮᱠᱟ ᱠᱚ ᱦᱚᱦᱚ ᱡᱚᱱᱚᱜᱼᱟ? ᱪᱮᱫ ᱞᱮᱠᱟ? ᱫᱩᱞᱟᱹᱲ ᱛᱮ ᱦᱚᱦᱚ ᱠᱟᱱᱟ, ᱦᱮᱸ ᱪᱮ? ᱱᱚᱰᱮ ᱜᱚᱜᱚ ᱛᱟᱠᱚ ᱦᱚᱸᱠᱚ ᱫᱤᱥᱟᱹᱭ ᱜᱮᱭᱟ ᱦᱟᱸᱜ᱾ ᱱᱚᱝᱠᱟ ᱠᱚ ᱦᱚᱦᱚ ᱡᱚᱱᱚᱜᱼᱟ ᱦᱟᱲᱟᱢ ᱵᱩᱲᱦᱤ ᱫᱚ, ᱤᱧ ᱫᱚ ᱟᱢᱤᱧ ᱢᱮᱛᱟᱢᱟ᱾ ᱱᱚᱝᱠᱟ ᱫᱩᱞᱟᱹᱲ ᱦᱚᱦᱚ᱾ ᱠᱚᱲᱟ ᱠᱚ ᱪᱮᱫ ᱠᱟᱜ ᱯᱮᱭᱟ, ᱰᱟᱺᱜᱩᱣᱟᱹ ᱠᱚᱲᱟ ᱠᱚ, ᱥᱮᱬᱟ ᱠᱟᱜ ᱯᱮ᱾ ᱟᱨ ᱱᱚᱝᱠᱟ ᱠᱚ ᱦᱚᱦᱚ ᱡᱚᱱᱚᱜᱼᱟ ᱦᱟᱲᱟᱢ ᱵᱩᱲᱦᱤ ᱫᱚ᱾ ᱤᱧ ᱫᱩᱧ ᱢᱮᱛᱟᱭᱟ ᱤᱧ ᱵᱟᱹᱦᱩ, "ᱮ ᱠᱩᱝᱠᱤ᱾" ᱟᱢ ᱫᱚ ᱪᱮᱫ ᱞᱮᱠᱟᱢ ᱢᱤᱛᱟᱹᱧᱟ? ᱮ ᱠᱚᱝᱠᱟ᱾ ᱧᱮᱞᱮᱜᱼᱟ ᱯᱮ? ᱫᱩᱞᱟᱹᱲ ᱦᱚᱦᱚ᱾ ᱟᱪᱪᱷᱟ, ᱟᱨ ᱢᱤᱫ ᱫᱷᱟᱣ ᱢᱟ᱾ ᱮ ᱠᱩᱝᱠᱤ᱾ ᱮ ᱠᱚᱝᱠᱟ᱾ ᱚᱱᱟ ᱛᱮᱜᱮ ᱛᱚ ᱟᱞᱟᱝᱟᱜ ᱫᱩᱞᱟᱹᱲ ᱢᱟ ᱡᱚᱢᱠᱟᱜ᱾ ᱵᱟᱹᱵᱩ, ᱱᱟᱯᱟᱭ ᱡᱤᱱᱤᱥ ᱠᱟᱱᱟ᱾ ᱛᱚ ᱡᱟᱦᱟᱸ ᱫᱚ ᱡᱟᱦᱟᱸ ᱞᱮᱠᱟᱭᱮᱱ ᱜᱮ, ᱛᱮᱦᱮᱧ ᱠᱷᱚᱡ ᱫᱚ ᱟᱞᱟᱝ ᱫᱚ ᱡᱩᱨᱤᱯᱟᱹᱨᱤ ᱥᱩᱠ ᱛᱮᱞᱟᱝ ᱛᱟᱦᱮᱱᱟ᱾ ᱡᱚᱛᱚ ᱦᱚᱲ ᱥᱟᱢᱟᱝ ᱨᱮᱢ ᱢᱟᱱᱟᱣ ᱠᱮᱫᱟ ᱟᱢ ᱡᱟᱶᱟᱭ ᱠᱟᱹᱱᱟᱹᱧ? ᱢᱟᱱᱟᱣ ᱠᱤᱫᱟᱹᱧ᱾ ᱟᱢ ᱦᱚᱸᱢ ᱢᱟᱱᱟᱣ ᱠᱮᱫᱟ ᱛᱚ ᱡᱮ ᱵᱟᱢ ᱧᱩᱭᱟ ᱚᱠᱚᱭ ᱥᱟᱶ ᱦᱟᱺᱰᱤ? ᱵᱟ, ᱵᱟ, ᱵᱟ᱾ ᱵᱟᱹᱧ ᱧᱩᱭᱟ, ᱵᱟᱹᱧ ᱧᱩᱭᱟ᱾ ᱴᱷᱤᱠ ᱜᱮᱭᱟ᱾ ᱦᱟᱺᱰᱤ ᱤᱧᱮ ᱧᱩᱭᱤᱧᱟ, ᱦᱟᱺᱰᱤ ᱫᱚ ᱵᱟᱹᱧ ᱧᱩᱭᱟ᱾ ᱛᱚ ᱡᱟᱭ ᱦᱳᱠ, ᱢᱟ ᱡᱚᱦᱟᱨ ᱜᱚᱫ ᱤᱧ ᱢᱮ, ᱤᱥᱤᱨᱵᱟᱫᱟᱢ ᱠᱟᱹᱱᱟᱹᱧ, ᱟᱨ ᱫᱮᱞᱟ ᱚᱲᱟᱜ ᱪᱚᱞᱚ ᱞᱟᱝ᱾ ᱮᱭᱟ, ᱤᱥᱤᱨᱵᱟᱫ ᱠᱚᱫᱚ ᱵᱟᱠᱚ ᱢᱮᱱᱟ ᱚᱱᱟ ᱫᱚ᱾ ᱛᱟᱦᱞᱮ ᱪᱮᱫ ᱠᱚ ᱢᱮᱱᱟ? ᱟᱥᱤᱨᱵᱟᱫ ᱠᱚ ᱢᱮᱱᱟ᱾ ᱟᱢ ᱦᱚᱸ ᱵᱟᱨ ᱜᱤᱞᱟᱹᱥ ᱧᱩᱭ ᱢᱮ, ᱟᱨ ᱪᱤᱠᱟᱹᱛᱮ ᱟᱥᱤᱨᱵᱟᱫᱮᱢ ᱞᱟᱹᱭ ᱫᱟᱧ ᱧᱮᱞᱮᱫ ᱢᱮᱭᱟ᱾ ᱦᱟᱺᱰᱤ ᱧᱩ ᱠᱟᱛᱮ ᱫᱚ ᱟᱥᱤᱨᱵᱟᱫ ᱫᱚ ᱤᱥᱤᱨᱵᱟᱫ ᱜᱮᱢ ᱢᱮᱱᱟ᱾ ᱚᱱᱟ ᱫᱚ ᱡᱟᱦᱟᱸᱭᱮᱱ ᱜᱮ, ᱢᱟ ᱡᱚᱦᱟᱨᱟᱹᱧ ᱢᱮ ᱟᱨ ᱪᱚᱞᱚ ᱞᱟᱝ᱾ ᱢᱟ᱾ ᱪᱷᱤ, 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 ᱱᱚᱣᱟ ᱤᱡ ᱟᱹᱨᱩᱵ ᱛᱤ ᱛᱮᱫᱚ ᱵᱟᱝ᱾ ᱚ, ᱥᱚᱜ ᱛᱟᱢᱟ ᱩᱵ ᱵᱟᱝ? ᱵᱟᱠᱷᱟᱡ ᱫᱚ᱾ ᱟᱹᱰᱤ ᱪᱟᱞᱟᱠ ᱵᱟᱹᱦᱩ ᱛᱤᱧ ᱭᱟ᱾ ᱴᱷᱤᱠ ᱜᱮᱭᱟ᱾ ᱮᱱᱟ ᱵᱟᱝ ᱥᱚ ᱠᱟᱱᱟ? ᱜᱟᱱᱚᱜ ᱤᱧ ᱫᱚ ᱜᱮᱭᱟ? ᱵᱟᱝ, ᱚᱱᱟ ᱛᱤ ᱛᱮᱫᱚ ᱵᱟᱝ᱾ ᱡᱚᱡᱚᱢ ᱛᱤ ᱛᱮ? ᱟᱪᱪᱷᱟ, ᱢᱟ ᱛᱟᱦᱞᱮ, ᱢᱟ, ᱢᱟ, ᱢᱟ᱾ ᱱᱟᱯᱟᱭ ᱵᱟᱹᱦᱩ ᱛᱤᱧ᱾ 6 ᱢᱟᱥ ᱛᱮ ᱵᱟᱨᱭᱟ ᱞᱟᱝ ᱜᱤᱫᱽᱨᱟᱹ ᱠᱚᱣᱟ᱾ ᱱᱟᱯᱟᱭ ᱵᱟᱹᱦᱩ ᱛᱤᱧ᱾ ᱟᱪᱪᱷᱟ, ᱴᱷᱤᱠ ᱜᱮᱭᱟ᱾ ᱡᱟᱦᱟᱸ ᱫᱚ ᱡᱟᱦᱟᱸ ᱞᱮᱠᱟᱭᱮᱱ ᱜᱮ, ᱦᱮᱸ ᱪᱮ? ᱵᱟᱹᱦᱩ ᱦᱚᱸ ᱵᱟᱹᱦᱩ ᱞᱮᱠᱟ ᱜᱮᱧ ᱧᱟᱢ ᱟᱠᱟᱫᱮᱭᱟ᱾ ᱟᱪᱪᱷᱟ, ᱢᱟᱹᱫᱟᱹᱲᱤᱭᱟᱹ ᱠᱚ ᱢᱟ, ᱚᱠᱛᱚ ᱟᱞᱚᱯᱮ ᱵᱤᱞᱚᱢ ᱛᱟᱵᱚᱱᱟ᱾ ᱫᱮᱞᱟ ᱱᱤᱛᱚᱜ᱾